ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱢᱟᱹᱱᱢᱤ ᱡᱟᱹᱥᱛᱤ ᱠᱚ ᱫᱩᱠᱠᱷᱚᱜᱼᱟ ᱵᱟᱨᱭᱟ ᱠᱟᱨᱚᱱ ᱛᱮ᱾ ᱢᱤᱫ ᱯᱨᱚᱛᱷᱚᱢ ᱠᱟᱨᱚᱱ ᱫᱚ ᱦᱩᱭᱩᱜ ᱠᱟᱱᱟ ᱯᱟᱨᱚᱢ ᱟᱠᱟᱱ ᱫᱤᱱ, ᱡᱟᱦᱟᱸ ᱡᱤᱱᱤᱥ ᱟᱠᱚ ᱴᱷᱮᱡ ᱠᱷᱚᱡ ᱥᱟᱦᱟ ᱟᱠᱟᱱᱟ, ᱚᱱᱟ ᱱᱤᱭᱮ ᱫᱚᱢᱮ ᱠᱚ ᱪᱤᱱᱛᱟᱹᱭᱟ᱾ ᱟᱨ ᱫᱤᱛᱤᱭᱚ ᱱᱚᱢᱵᱚᱨ ᱦᱩᱭᱩᱜ ᱠᱟᱱᱟ ᱦᱤᱡᱩᱜ ᱠᱟᱱ ᱫᱤᱱ, ᱡᱮ ᱟᱠᱚᱣᱟᱜ ᱢᱟᱱᱮ ᱮᱠᱷᱚᱱᱳ ᱟᱹᱣᱨᱤ ᱦᱤᱡᱩᱜᱼᱟ, ᱡᱟᱦᱟᱸ ᱯᱷᱤᱭᱩᱪᱟᱨ ᱨᱮᱭᱟᱜ ᱠᱟᱛᱷᱟ ᱪᱤᱱᱛᱟᱹ ᱠᱟᱛᱮ ᱫᱚᱢᱮ ᱫᱩᱠ ᱠᱚ ᱧᱟᱢᱟ᱾ ᱠᱤᱱᱛᱩ ᱟᱥᱚᱞ ᱢᱟᱱᱮ ᱠᱷᱩᱥᱤ ᱨᱟᱹᱥᱠᱟᱹ ᱛᱮ ᱡᱩᱫᱤ ᱛᱟᱦᱮᱸ ᱥᱟᱱᱟ ᱢᱮᱭᱟ, ᱟᱢ ᱮᱴ ᱯᱨᱮᱡᱮᱱᱴ ᱵᱚᱨᱛᱚᱢᱟᱱ ᱥᱤᱪᱩᱭᱮᱥᱚᱱ ᱨᱮ ᱡᱟᱦᱟᱸ ᱢᱮᱱᱟᱜᱼᱟ, ᱚᱱᱟ ᱠᱟᱛᱮᱫ ᱜᱮ ᱟᱢ ᱠᱷᱩᱥᱤ ᱨᱟᱹᱥᱠᱟᱹ ᱛᱮ ᱛᱟᱦᱮᱸ ᱦᱩᱭᱩᱜ ᱛᱟᱢᱟ᱾ ᱟᱢ ᱡᱩᱫᱤ ᱯᱟᱨᱚᱢ ᱟᱠᱟᱱ ᱫᱤᱱ ᱠᱟᱛᱷᱟᱢ ᱪᱤᱱᱛᱟᱹᱭᱟ, ᱛᱟᱦᱚᱞᱮ ᱫᱩᱠᱮᱢ ᱧᱟᱢᱟ᱾ ᱟᱨ ᱡᱩᱫᱤ ᱟᱢ ᱦᱤᱡᱩᱜ ᱠᱟᱱ ᱟᱯᱠᱟᱢᱤᱝ ᱯᱷᱤᱭᱩᱪᱟᱨ ᱠᱟᱛᱷᱟ ᱪᱤᱱᱛᱟᱹ ᱠᱟᱛᱮ ᱦᱚᱸ ᱫᱩᱠᱮᱢ ᱧᱟᱢᱟ᱾ ᱛᱚ ᱥᱚᱵ ᱛᱷᱮᱠᱮ ᱵᱩᱫᱽᱫᱷᱤᱢᱟᱱᱮᱨ ᱠᱟᱹᱢᱤ ᱫᱚ ᱦᱩᱭᱩᱜ ᱠᱟᱱᱟ ᱵᱚᱨᱛᱚᱢᱟᱱ ᱠᱟᱞ ᱨᱮ ᱛᱟᱦᱮᱱ ᱢᱮ, ᱵᱷᱚᱵᱤᱥᱥᱚᱛ ᱟᱨ ᱟᱜᱟᱢ ᱨᱮᱭᱟᱜ ᱠᱟᱛᱷᱟ ᱪᱤᱱᱛᱟᱹ ᱠᱟᱛᱮ ᱫᱚ ᱫᱩᱠ ᱟᱞᱚᱢ ᱧᱟᱢᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱚᱦᱟᱨ᱾